ᱯᱩᱨᱟᱹ ᱵᱚᱲᱦᱤᱭᱟ ᱞᱟᱜᱩᱥᱮ, ᱟᱹᱰᱤ ᱵᱮᱥ ᱵᱩᱡᱷᱟᱹᱜ ᱠᱟᱱᱟ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱛᱟᱜ ᱨᱮ ᱱᱚᱣᱟ ᱨᱮ ᱫᱩᱲᱩᱵ ᱵᱟᱲᱟ ᱟᱠᱟᱱ ᱛᱮᱞᱮ ᱜᱟᱹᱰᱤ ᱠᱚᱞᱮ ᱟᱹᱨᱩᱵ ᱵᱟᱲᱟᱭᱮᱫᱼᱟ ᱠᱟᱹᱴᱤᱡ ᱪᱩᱞᱩᱝ᱾ ᱟᱨ ᱱᱚᱛᱮ ᱨᱮ ᱥᱩᱭᱴᱤ ᱧᱮᱞᱮ ᱯᱮ ᱪᱮᱫ ᱠᱚ ᱪᱮᱠᱟᱭᱮᱫᱼᱟ, ᱪᱮᱫ ᱞᱮᱠᱟ ᱜᱟᱹᱰᱤ ᱟᱹᱨᱩᱵᱮᱜᱼᱟᱹᱧ, ᱫᱮᱠᱷᱟᱣ ᱟᱯᱮᱭᱟᱞᱮ ᱱᱟᱦᱟᱜ ᱪᱮᱫ ᱞᱮᱠᱟ᱾ ᱟᱨ ᱱᱚᱛᱮ ᱨᱮ ᱧᱮᱞ ᱯᱮ ᱵᱟᱦᱟ ᱠᱚ ᱯᱩᱨᱟᱹ ᱛᱮᱦᱮᱧ ᱫᱚ ᱠᱟᱹᱴᱤᱡ ᱥᱤᱛᱩᱝ ᱧᱚᱜ ᱟᱠᱟᱫᱼᱟᱭ ᱟᱨ ᱵᱮᱥ ᱫᱷᱟᱨᱟ ᱵᱩᱡᱷᱟᱹᱜ ᱠᱟᱱᱟ, ᱩᱱᱟᱹᱜ ᱨᱟᱵᱟᱝ ᱵᱟᱭ ᱵᱩᱡᱷᱟᱹᱜ ᱠᱟᱱᱟ ᱛᱮᱦᱮᱧ ᱫᱚ᱾ ᱟᱨ ᱱᱚᱰᱮ ᱧᱮᱞ ᱯᱮ ᱨᱳᱡᱽ ᱜᱳᱞᱟᱯ ᱵᱟᱦᱟ, ᱟᱹᱰᱤ ᱫᱤᱱ ᱦᱩᱭᱮᱱ ᱜᱮᱭᱟ, 2-3 ᱥᱚᱯᱛᱟᱦᱚ ᱜᱟᱱ ᱯᱟᱞᱮ ᱦᱩᱭᱱᱟ, ᱚᱱᱠᱟ ᱜᱮ ᱢᱮᱱᱟᱜᱼᱟ, 2 ᱥᱚᱯᱛᱟᱦᱚ ᱦᱩᱭᱩᱜᱼᱟ ᱯᱟᱞᱮ ᱫᱚ, ᱚᱱᱠᱟ ᱜᱮ ᱢᱮᱱᱟᱜᱼᱟ ᱱᱚᱰᱮ ᱨᱳᱡᱽ᱾ ᱤᱧᱟᱹᱜ ᱯᱷᱮᱵᱟᱨᱮᱴ ᱢᱟᱱᱮ ᱠᱚᱞᱚᱨ ᱢᱮᱨᱩᱱ, ᱢᱮᱨᱩᱱ ᱠᱚᱞᱚᱨ ᱨᱳᱡᱽ᱾ ᱮᱭ ᱥᱩᱭᱴᱤ, ᱦᱤᱡᱩᱜ ᱢᱮ ᱫᱮᱞᱟ᱾ ᱟᱨ ᱱᱚᱛᱮ ᱨᱮ ᱧᱮᱞ ᱯᱮ, ᱚᱠᱟᱭᱮᱱᱟᱭ ᱥᱩᱭᱴᱤ, ᱚᱠᱟᱭᱮᱱᱟᱭ? ᱱᱩᱜᱼᱩᱭ ᱛᱟᱨᱟ ᱥᱩᱭᱴᱤ ᱯᱩᱨᱟᱹ ᱟᱹᱨᱩᱵᱮᱜᱼᱟᱭ ᱜᱟᱹᱰᱤ ᱛᱟᱞᱮ ᱯᱩᱨᱟᱹ᱾ ᱢᱟᱱᱮ ᱦᱚᱞᱟ ᱢᱟᱫᱷᱮᱨ ᱠᱷᱚᱱᱟᱜ ᱜᱟᱹᱰᱤ ᱟᱹᱨᱩᱵ ᱨᱮᱜᱮ ᱢᱮᱱᱟᱭᱟ᱾ ᱟᱨ ᱥᱚᱠᱛᱚ ᱢᱤᱫ ᱞᱮᱛᱟᱲ ᱚᱡᱽᱨᱟᱜ ᱠᱟᱱᱟᱭ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱟᱛᱟᱝ ᱮᱜᱼᱟᱭ ᱫᱟᱜ᱾ ᱵᱮᱵᱤ, ᱫᱮᱞᱟ ᱤᱱᱟᱹᱜ ᱜᱮ, ᱪᱚᱞᱚ, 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 ᱦᱩᱭᱱᱟ ᱱᱚᱰᱮ, ᱟᱢ ᱱᱟᱦᱟᱜ ᱦᱟᱯᱮ ᱱᱟᱦᱟᱜ ᱟᱨᱮᱡ ᱟᱢᱟᱭ ᱱᱟᱦᱟᱜ ᱩᱱᱤ ᱦᱟᱱᱛᱮ ᱠᱷᱚᱱᱟᱜ᱾ ᱫᱟᱜ ᱮ ᱟᱨᱮᱡᱮᱜᱼᱟ᱾ ᱦᱚᱸ᱾ ᱪᱮᱫ ᱠᱚᱢ ᱨᱚᱲ ᱠᱟᱱᱟ? ᱮᱭ᱾ ᱞᱟᱛᱟᱨ ᱨᱮ ᱟᱛᱟᱝ ᱮᱜᱼᱟᱭ, ᱢᱟ ᱫᱟᱜ ᱡᱟᱦᱟᱸ ᱠᱚ ᱡᱚᱨᱚᱜ ᱠᱟᱱᱟ ᱚᱸᱰᱮ ᱟᱛᱟᱝ ᱮᱜᱼᱟᱭ᱾ ᱚᱱᱟ ᱯᱩᱡᱟ ᱨᱮᱱᱟᱜ ᱚᱱᱟ ᱤᱭᱟᱹ ᱫᱚᱦᱚ ᱞᱮᱱᱟ ᱛᱟᱦᱮᱸ ᱫᱚ, ᱚᱱᱟ ᱪᱮᱫ ᱠᱚ ᱢᱮᱱᱟ, ᱡᱷᱩᱲᱟᱹ ᱠᱚ ᱞᱟᱜᱟᱣ ᱫᱚ, ᱚᱱᱟ ᱟᱹᱛᱠᱤᱨ ᱟᱹᱜᱩ ᱟᱠᱟᱫᱼᱟ᱾ ᱢᱚᱜᱽ ᱢᱟ ᱵᱟᱭ ᱧᱟᱢ ᱫᱟᱲᱮᱭᱟᱜ ᱠᱟᱱᱟ, ᱚᱱᱟ ᱢᱚᱜᱽ ᱞᱮᱠᱟ ᱚᱱᱟ ᱤᱭᱩᱡᱽ ᱮᱜᱼᱟᱭ᱾ ବେବି, ସେଟା କୋଉଠି ପାଇଲୁ? ଯାଅ, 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 ଧୁଅ। ᱢᱤᱫ ᱞᱮᱛᱟᱲ ᱫᱟᱜ ᱨᱮᱜᱮ ᱮᱱᱮᱡ ᱡᱚᱜ ᱠᱟᱱᱟᱭ, ᱟᱨ ᱚᱸᱰᱮ ᱠᱷᱚᱱᱮ ᱟᱹᱜᱩᱭᱟ, ᱟᱨᱦᱚᱸ ᱮᱱᱮᱡ ᱡᱚᱜ ᱠᱟᱱᱟᱭ ᱚᱸᱰᱮᱱᱟᱜ ᱫᱟᱜ ᱛᱮ᱾ ᱛᱮᱦᱮᱧᱟᱜ ᱵᱨᱮᱠᱯᱷᱟᱥᱴ ᱛᱟᱞᱮ ᱧᱮᱞ ᱫᱟᱲᱮᱭᱟᱜ ᱠᱟᱱᱟ ᱯᱮ, ᱵᱟᱥᱠᱮ ᱫᱟᱠᱟ ᱟᱨ ᱠᱩᱵᱤ ᱯᱚᱴᱚᱢ ᱟᱨ ᱚᱱᱟ ᱫᱚ ᱦᱩᱭᱩᱜ ᱠᱟᱱᱟ ᱠᱟᱨᱩᱭᱞᱟ ᱟᱹᱞᱩ ᱩᱛᱩ᱾ ᱵᱟᱥᱠᱮ ᱫᱟᱠᱟ᱾ ᱥᱩᱭᱴᱤ ᱦᱮᱡ ᱜᱮ ᱵᱟᱭ ᱦᱤᱡᱩᱜ ᱠᱟᱱᱟ ᱱᱚᱛᱮ᱾ ᱥᱩᱭᱴᱤ, ᱦᱤᱡᱩᱜ ᱢᱮ᱾ ᱟᱨ ᱱᱤᱛᱚᱝ ᱟᱹᱞᱤᱧ ᱦᱮᱡ ᱟᱠᱟᱱᱟᱞᱤᱧ ᱢᱟᱨᱟᱝ ᱵᱤᱴᱤ ᱥᱟᱞᱟᱜ᱾ ᱴᱩᱭᱤᱝᱠᱮᱞ, ᱫᱮᱠᱷᱟ᱾ ᱮᱠᱪᱩᱭᱮᱞᱤ ᱱᱤᱛᱚᱝ ᱦᱮᱡ ᱟᱠᱟᱱᱟᱞᱤᱧ ᱟᱹᱞᱤᱧ ᱵᱤᱴᱤ ᱥᱟᱞᱟᱜ, ᱟᱨ ᱱᱚᱰᱮ ᱠᱟᱹᱣᱨᱟᱹ ᱟᱲᱟᱜ ᱥᱤᱫ ᱛᱮ, ᱠᱟᱹᱣᱨᱟᱹ ᱟᱲᱟᱜ ᱫᱚ ᱵᱟᱝ, ᱮᱠᱪᱩᱭᱮᱞᱤ ᱠᱟᱹᱣᱨᱟᱹ ᱡᱚ᱾ ᱠᱟᱹᱣᱨᱟᱹ ᱡᱚ ᱛᱮᱦᱮᱧ ᱫᱚ ᱩᱛᱩ ᱦᱩᱭᱩᱜᱼᱟ ᱱᱟᱦᱟᱜ, ᱚᱱᱟ ᱠᱷᱟᱹᱛᱤᱨ ᱠᱟᱹᱣᱨᱟᱹ ᱡᱚ ᱜᱚᱫ ᱞᱤᱧ ᱦᱮᱡ ᱟᱠᱟᱱᱟ ᱵᱤᱴᱤ ᱥᱟᱞᱟᱜ᱾ ᱟᱨ ᱱᱚᱰᱮ ᱱᱩᱭ ᱫᱚ ᱧᱮᱞᱮ ᱯᱮ ᱚᱸᱵᱟ ᱟᱠᱟᱱᱟ ᱰᱷᱤᱞᱣᱟᱹᱝ ᱨᱮ᱾ ᱡᱷᱩᱞᱟ ᱡᱷᱩᱞᱤ᱾ ᱴᱷᱤᱠ ᱜᱮᱭᱟ, ᱤᱧ ᱜᱮ ᱛᱚᱵᱮ ᱛᱷᱟᱹᱨᱤ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱨᱮ ᱢᱤᱫ ᱛᱷᱟᱹᱨᱤ ᱜᱟᱱ ᱦᱩᱭᱩᱜ ᱢᱟ, ᱛᱷᱩᱢ ᱛᱷᱟᱨ᱾ ᱮᱠᱪᱩᱭᱮᱞᱤ ᱢᱤᱫᱴᱟᱝ ᱫᱟᱨᱮ ᱨᱮᱜᱮ ᱡᱚ ᱟᱠᱟᱱᱟ, ᱟᱨ ᱱᱚᱜᱼᱚ ᱱᱟ ᱫᱟᱨᱮ ᱠᱚᱨᱮ ᱡᱚ ᱞᱮᱱᱟ ᱛᱟᱦᱮᱸ ᱫᱚ, ᱚᱱᱟ ᱫᱟᱨᱮ ᱨᱮᱱᱟᱜ ᱫᱚ ᱡᱚᱛᱚ ᱨᱚᱦᱚᱲ ᱪᱟᱵᱟᱭᱮᱱᱟ ᱱᱚᱜᱼᱚ ᱱᱚᱝᱠᱟ᱾ ᱟᱞᱮ ᱢᱟ ᱵᱟᱞᱮ ᱛᱟᱦᱮᱸ ᱠᱟᱱᱟ ᱥᱮ ᱩᱱ ᱡᱚᱠᱷᱚᱱ, ᱢᱮᱱᱠᱷᱟᱱ ᱫᱚ ᱱᱚᱣᱟ ᱫᱚ ᱡᱚᱛᱚ ᱨᱚᱦᱚᱲ ᱪᱟᱵᱟᱭᱮᱱᱟ᱾ ᱱᱚᱜᱼᱚ ᱱᱟ ᱨᱮ ᱛᱟᱦᱮᱸᱫ ᱰᱷᱮᱨ ᱠᱚ ᱡᱚ ᱞᱮᱱᱟ ᱱᱚᱣᱟ ᱫᱟᱨᱮ ᱨᱮ, ᱟᱨ ᱱᱤᱛᱚᱜ ᱢᱟ ᱨᱚᱦᱚᱲ ᱪᱟᱵᱟᱭᱮᱱᱟ ᱠᱚ᱾ ᱟᱨ ᱢᱤᱫᱴᱟᱝ ᱜᱮ ᱢᱮᱱᱟᱜᱼᱟ ᱫᱟᱨᱮ, ᱚᱱᱟ ᱨᱮ ᱛᱤᱱᱟᱹᱜ ᱜᱟᱱ ᱱᱟᱦᱟᱜ ᱠᱚ ᱤᱭᱟᱹ, ᱚᱱᱟ ᱱᱟᱦᱟᱜ ᱩᱛᱩ ᱦᱩᱭᱩᱜᱼᱟ ᱱᱟᱦᱟᱜ, ᱚᱱᱟ ᱥᱟᱞᱟᱜ ᱨᱚᱦᱚᱲ ᱦᱟᱹᱠᱩ ᱥᱟᱞᱟᱜ ᱱᱟᱦᱟᱜ ᱩᱛᱩ ᱠᱚᱣᱟ᱾ ᱟᱞᱚᱢ ᱚᱱᱠᱟᱭᱟ, ᱧᱩᱨᱩᱜ ᱟᱢ᱾ ᱪᱮᱞᱮ? ᱛᱚᱯᱟ ᱠᱚᱜᱼᱟ, ᱵᱟᱢ ᱰᱷᱤᱞᱟᱹᱣ ᱫᱟᱲᱮᱭᱟᱜᱼᱟ ᱛᱟᱭᱚᱢ ᱛᱮ᱾ ᱛᱚ, ᱚᱠᱟ ᱥᱮᱫ ᱨᱮ ᱴᱩᱭᱤᱝᱠᱮᱞ ᱢᱮᱱᱟᱜᱼᱟ ᱫᱟᱨᱮ ᱫᱚ? ᱦᱟᱱᱠᱟ ᱛᱮ ᱪᱟᱞᱟᱣ ᱞᱮᱱᱟ᱾ ᱜᱟᱡᱟᱲ ᱨᱮ ᱢᱮᱱᱟᱜᱼᱟ᱾ ᱱᱚᱜᱼᱚᱭ ᱱᱚᱰᱮ ᱥᱤᱫᱟᱢ, ᱪᱮ ᱤᱧ ᱚᱪᱚᱜ ᱠᱚᱣᱟ? ᱟᱢᱮᱢ ᱚᱪᱚᱜ ᱠᱚᱣᱟ ᱪᱮ ᱤᱧ ᱚᱪᱚᱜ ᱠᱚᱣᱟᱹᱧ? ᱱᱚᱜᱼᱚᱭ ᱛᱟᱨᱟ ᱠᱟᱹᱣᱨᱟᱹ ᱡᱚ᱾ ᱢᱟᱨᱟᱝ ᱢᱟᱨᱟᱝ ᱮᱠᱪᱩᱭᱮᱞᱤ ᱡᱚ ᱟᱠᱟᱱᱟ ᱠᱚ ᱱᱚᱜᱼᱚ ᱱᱚᱝᱠᱟ᱾ ᱟᱨᱦᱚᱸ ᱱᱮᱰᱮ ᱢᱤᱫ ᱠᱩᱲᱤ᱾ ᱮᱠᱪᱩᱭᱮᱞᱤ ᱡᱟᱹᱥᱛᱤ ᱫᱚ ᱵᱟᱠᱚ ᱰᱷᱮᱨᱟ᱾ ᱟᱨ ᱦᱟᱱᱛᱮ ᱨᱮ ᱢᱮᱱᱟᱜ ᱠᱚᱣᱟ᱾ ᱱᱩᱠᱩ ᱱᱚᱛᱮ ᱨᱮ᱾ ସେଟାରେ କାଟି ହେଇଯିବ ସେ ଝାଡୁ ଗଛ ପାଖରେ। ᱚ, ᱱᱚᱜᱼᱚᱭ ᱱᱚᱰᱮ, ᱦᱳᱭ, ᱚᱱᱟ ᱛᱮᱫᱚ ᱜᱮᱫ ᱜᱮᱫᱼᱟ ᱮᱠᱪᱩᱭᱮᱞᱤ᱾ ମାମା, ଏଇ ସବୁ ଫୁଲ ଯାକ ତୋଳିବାର ଅଛି ତ? ᱦᱳᱭ, ᱯᱷᱩᱞᱚ ᱡᱚ ᱠᱟᱱᱟ ᱚᱱᱟ ᱫᱚ᱾ ᱵᱟᱦᱟ ᱥᱟᱶᱛᱮ ᱡᱚ ᱢᱮᱱᱟᱜᱼᱟ᱾ ᱵᱟᱦᱟ ᱦᱚᱸ ᱟᱨ ᱡᱚ᱾ ᱵᱟᱝᱟ, ᱱᱚᱣᱟ ᱫᱚ ᱮᱠᱪᱩᱭᱮᱞᱤ ᱡᱚ ᱠᱟᱱᱟ, ᱵᱟᱦᱟ ᱫᱚ ᱮᱴᱟᱜ ᱞᱮᱠᱟ ᱡᱚᱜᱼᱟ᱾ ᱱᱚᱣᱟ ᱫᱚ ᱯᱷᱩᱞᱚ ᱱᱩᱦᱮ ᱮᱴᱟ, ᱱᱚᱣᱟ ᱫᱚ ᱵᱟᱦᱟ ᱠᱟᱱᱟ᱾ ᱪᱚᱞᱚ᱾ ᱟᱨᱮ, ᱟᱨᱮ ᱢᱟ, ᱦᱟᱱᱮᱢ ᱪᱟᱜᱟᱲ ᱠᱟᱫᱟ᱾ ᱪᱮᱫ ᱞᱮᱠᱟ? ᱚᱱᱟ ᱦᱚᱸ ᱵᱟᱢ ᱚᱨ ᱫᱟᱲᱮᱭᱟᱜ ᱫᱚ, ᱫᱟᱠᱟ ᱠᱚ ᱵᱟᱢ ᱡᱚᱢ ᱫᱚ ᱟᱢ ᱢᱟ᱾ ᱦᱟᱱᱮ ᱟᱨ ᱵᱟᱭ ᱤᱭᱟᱹᱜᱼᱟ ᱱᱟᱦᱟᱜ ᱡᱚᱛᱚ᱾ ᱚᱠᱟ? ᱪᱮᱫ? ᱨᱟᱦᱮᱲ? ᱵᱟᱢ ᱜᱚᱫ ᱫᱟᱲᱮᱭᱟᱜ ᱠᱟᱱᱟ? ᱟᱢ ᱜᱟᱯᱟ ᱫᱚ ᱵᱟᱢ ᱜᱚᱫ ᱦᱩᱭ ᱫᱟᱲᱮᱭᱟᱜᱼᱟ, ᱢᱟᱥᱮ ᱱᱟᱦᱟᱜ ᱤᱧ᱾ ᱟᱢ ᱫᱚ ᱵᱟᱢ ᱜᱚᱫ ᱫᱟᱲᱮᱭᱟᱜᱼᱟ, ᱛᱤᱥ ᱦᱚᱸ ᱵᱟᱢ ᱜᱚᱫ ᱫᱟᱲᱮᱭᱟᱜᱼᱟ᱾ ᱤᱧᱤᱧ ᱜᱚᱫᱟ ᱫᱮ᱾ ᱱᱚᱣᱟ ᱞᱟᱝ ᱪᱟᱜᱟᱲ ᱠᱮᱜᱼᱟ, ᱦᱟᱱᱮ ᱧᱮᱞ ᱢᱮᱥᱮ ᱪᱮᱫ ᱞᱮᱠᱟ ᱪᱟᱜᱟᱲᱮᱱᱟ᱾ ᱱᱚᱰᱮ ᱱᱟᱦᱟᱜ ᱮᱢ ᱵᱚᱡᱽ ᱞᱟᱹᱜᱤᱫ ᱱᱟᱦᱟᱜ ᱚᱨ ᱛᱩᱫ, ᱵᱟᱨᱭᱟ ᱜᱮ ᱫᱟᱨᱮ ᱢᱮᱱᱟᱜᱼᱟ᱾ ᱟᱢ ᱵᱟᱢ ᱠᱚᱨᱟᱣ ᱫᱟᱲᱮᱭᱟᱜᱼᱟ ᱯᱨᱟ, ᱫᱮ, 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 ᱫᱮ᱾ ଏଇଟା ଛଡ଼ା ବି ଦେଖ, ଏଇଟା ଛଡ଼ା। ᱚᱱᱟ ᱦᱚᱸ ᱱᱟᱦᱟᱜ ᱵᱟᱢ ᱪᱷᱟᱲᱟ ᱫᱟᱲᱮᱭᱟᱜᱼᱟ᱾ ᱪᱮᱞᱮ? ᱪᱟᱜᱟᱲ ᱠᱮᱜᱼᱟ᱾ ᱚᱠᱟ ᱦᱚᱸ ᱵᱟᱢ ᱚᱪᱚ ᱫᱟᱲᱮᱭᱟᱜᱼᱟ ᱟᱢ ᱫᱚ᱾ ᱦᱟᱯᱮ᱾ ᱦᱟᱯᱮ ᱫᱚ ᱪᱮᱫ? ᱪᱮᱞᱮ? ᱪᱮᱞᱮ? ᱟᱢ ᱫᱚ ᱫᱟᱠᱟ ᱵᱟᱢ ᱡᱚᱢᱮᱫ ᱫᱚ, ᱪᱮᱫ ᱞᱮᱠᱟᱢ ᱧᱮᱞᱚᱜ ᱠᱟᱱᱟ ᱧᱮᱞ ᱢᱮᱥᱮ᱾ ᱟᱨ ᱚᱱᱟ ᱥᱚᱠᱛᱤ ᱜᱮ ᱵᱟᱹᱪᱩᱜ ᱟᱹᱱᱤᱡ᱾ ᱱᱤᱛᱚᱜ ᱱᱚᱣᱟ ᱜᱚᱫ ᱦᱩᱭ ᱠᱟᱛᱮ ᱠᱷᱤᱨᱚ ᱠᱟᱹᱴᱤᱡ ᱧᱩ ᱧᱚᱜ ᱢᱮ, ᱦᱮᱸ ᱪᱮ? ᱮᱱᱠᱷᱟᱱ ᱥᱚᱠᱛᱤ ᱦᱤᱡᱩᱜᱼᱟ ᱠᱟᱹᱡ ᱫᱷᱟᱨᱟ᱾ ᱠᱚᱨᱚ᱾ ᱴᱩᱭᱠᱤᱞ ᱢᱟ ᱱᱚᱜᱼᱚᱭ ᱱᱚᱝᱠᱟ, ᱢᱟᱱᱮ ᱵᱟᱨᱭᱟ ᱚᱪᱚᱜ ᱜᱮ ᱞᱟᱹᱜᱤᱫ ᱜᱮ ᱱᱩᱱᱩᱭ ᱚᱪᱚᱜ ᱚᱨ ᱵᱟᱲᱟ ᱠᱮᱫᱮᱭᱟ, ᱟᱨ ᱱᱩᱱᱩᱭ ᱱᱟᱦᱟᱜ ᱮ ᱱᱟᱜᱟ ᱠᱟᱫᱮᱭᱟ, ᱟᱨ ᱚᱪᱚᱜ ᱜᱮ ᱵᱟᱭ ᱚᱪᱚᱜ ᱫᱟᱲᱮᱭᱟᱫ ᱠᱚᱣᱟ᱾ ᱟᱨ ᱱᱚᱣᱟ ᱫᱚ ᱱᱚᱝᱠᱟ ᱠᱚ ᱚᱪᱚᱜᱟ, ᱧᱮᱞ ᱢᱮ, ᱱᱚᱝᱠᱟ ᱠᱟᱛᱮ᱾ ᱱᱚᱣᱟ ᱦᱚᱸᱢ ᱪᱟᱜᱟᱲ ᱟᱠᱟᱜᱼᱟ ᱦᱟᱱᱮ ᱦᱟᱱᱛᱮ᱾ ᱟᱨ ᱴᱷᱟᱹᱠᱩ ᱠᱚ ᱧᱮᱞ ᱧᱟᱢ ᱠᱟᱱᱟ᱾ ᱱᱚᱣᱟ ᱪᱮᱫ ᱞᱟᱝ ᱵᱮᱱᱟᱣᱟ? ᱩᱛᱩᱭᱟᱞᱟᱝ ᱪᱮ ᱪᱟᱴᱱᱤ ᱵᱮᱱᱟᱣᱟᱞᱟᱝ? ᱪᱮᱫ ᱞᱟᱝ ᱵᱮᱱᱟᱣᱟ? ᱪᱟᱴᱱᱤ, ᱪᱟᱴᱱᱤ᱾ ᱪᱟᱴᱱᱤ? ᱪᱟᱴᱱᱤ, ᱪᱟᱴᱱᱤ, ᱪᱟᱴᱱᱤ᱾ ᱪᱟᱴᱱᱤ ᱫᱚ ᱪᱮᱫ ᱞᱮᱠᱟ ᱞᱟᱝ ᱵᱮᱱᱟᱣᱟ? ᱞᱟᱹᱭ ᱢᱮ ᱢᱟ᱾ ᱤᱧ ᱫᱚ ᱵᱟᱹᱧ ᱵᱟᱲᱟᱭᱟ᱾ ᱵᱟᱢ ᱵᱟᱲᱟᱭᱟ? ᱨᱚᱦᱚᱲ ᱦᱟᱹᱠᱩ ᱥᱟᱞᱟᱜ ᱪᱮ ᱩᱛᱩ? ᱨᱚᱦᱚᱲ ᱦᱟᱹᱠᱩ᱾ ᱨᱚᱦᱚᱲ ᱦᱟᱹᱠᱩ ᱥᱟᱞᱟᱜ᱾ ଏ ତୁମେ ବି ଦୌଡ଼ି ପାରୁନି। ᱠᱮᱴᱮᱡ ᱜᱮᱭᱟ ᱨᱮ ᱥᱟᱹᱨᱤ᱾ ᱩᱱᱠᱩ ᱱᱟᱜ ᱡᱚᱛᱚ ᱞᱤᱧ ᱱᱚᱝᱠᱟ ᱞᱤᱧ ᱜᱚᱫ ᱦᱩᱭ ᱠᱚᱣᱟ᱾ ᱱᱚᱝᱠᱟ ᱱᱚᱣᱟ ᱢᱤᱫᱴᱟᱝ ᱫᱟᱨᱮ ᱨᱮ ᱛᱚ ᱜᱚᱫ ᱦᱩᱭ ᱠᱮᱫ ᱠᱚᱣᱟᱞᱤᱧ, ᱟᱨ ᱢᱤᱫᱴᱟᱝ ᱫᱟᱨᱮ ᱨᱮ ᱱᱚᱣᱟ ᱯᱟᱥᱴᱟ ᱨᱮ ᱞᱟᱛᱟᱨ ᱨᱮ ᱢᱤᱫ ᱠᱩᱲᱤ ᱱᱟᱜ ᱢᱮᱱᱟᱜ ᱠᱚᱣᱟ᱾ ᱟᱪᱪᱷᱟ, ᱮᱠᱪᱩᱭᱮᱞᱤ ᱱᱤᱛᱚᱜ ᱫᱚ ᱡᱚᱛᱚᱧ ᱜᱚᱫ ᱦᱩᱭ ᱠᱮᱫ ᱠᱚᱣᱟ᱾ ᱢᱤᱫᱴᱟᱝ ᱴᱩᱭᱝᱠᱤᱞ ᱡᱚᱠᱷᱚᱱᱤᱧ ᱟᱲᱟᱜ ᱠᱟᱭ ᱠᱟᱱᱟ, ᱴᱩᱭᱝᱠᱤᱞ ᱮ ᱜᱚᱫ ᱫᱟᱲᱮᱭᱟᱜᱼᱟ ᱥᱮ ᱵᱟᱝ ᱱᱩᱭ ᱧᱮᱞᱮᱭᱟ ᱵᱚ᱾ ᱛᱚ ᱢᱟ ᱴᱩᱭᱝᱠᱤᱞ ᱜᱚᱫᱮ ᱢᱮ ᱱᱩᱭ ᱫᱮ᱾ ᱜᱚᱫ ᱫᱟᱲᱮᱭᱟᱢ ᱥᱮ ᱵᱟᱝᱟ ᱢᱟᱥᱮ ᱧᱮᱞ ᱢᱮᱭᱟ᱾ ᱫᱮ, ᱫᱮ, ᱧᱩᱨᱩᱜᱼᱟ, ᱫᱮ, ᱚᱱᱟ ᱫᱚ ᱫᱮ᱾ ᱮ ᱵᱟᱵᱟ ᱨᱮ, ᱢᱤᱫ ᱛᱷᱟᱹᱨᱤ ᱦᱚᱸ ᱵᱟᱭ ᱦᱩᱭ ᱞᱮᱱᱟ, ᱱᱮᱜᱼᱮ ᱱᱤᱱᱟᱹᱜ ᱜᱮ ᱛᱟᱹᱞᱤᱧ᱾ ᱢᱟᱥᱮ ᱜᱚᱫᱮ ᱢᱮ᱾ ᱦᱚᱸ᱾ ᱵᱟᱦ, ᱯᱷᱟᱭᱱᱟᱞᱤ ᱱᱩᱭ ᱦᱚᱸ ᱜᱚᱫ ᱦᱩᱭ ᱠᱮᱫᱮᱭᱟ ᱛᱟᱹᱞᱤᱧ᱾ ᱟᱨ ᱫᱮᱞᱟ ᱪᱟᱵᱟᱭᱮᱱᱟ ᱠᱚ᱾ ᱱᱚᱰᱮ ᱣᱟᱣ, ᱯᱤᱝᱠ ᱠᱟᱞᱟᱨᱟᱜ ᱜᱳᱞᱟᱯ ᱯᱷᱩᱞ ᱛᱤᱱᱟᱹᱜ ᱪᱮᱦᱨᱟ ᱵᱟᱦᱟ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱯᱤᱝᱠ ᱨᱳᱡᱽ᱾ ᱟᱨ ᱦᱟᱱᱟ ᱠᱚᱨᱮ ᱦᱚᱸ ᱵᱟᱦᱟ ᱟᱠᱟᱱ ᱜᱮᱭᱟ᱾ ᱛᱟᱦᱮᱱᱟ ᱚᱱᱟ ᱫᱚ᱾ ᱪᱟᱵᱟᱭᱮᱱᱟ ᱡᱚᱛᱚ ᱠᱟᱹᱣᱨᱟᱹ ᱟᱲᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱨᱮᱱᱟᱜ ᱫᱚ ᱦᱚᱞᱟ ᱰᱟᱠᱛᱚᱨ ᱛᱟᱞᱮ ᱜᱚᱫ ᱪᱟᱵᱟ ᱠᱮᱜᱼᱟᱭ᱾ ᱵᱟᱠᱚ ᱡᱚᱢᱟ᱾ ᱱᱚᱣᱟ ᱯᱟᱥᱴᱟ ᱨᱮᱱᱟᱜ ᱫᱚ ᱦᱚᱞᱟ ᱡᱚᱛᱚᱭ ᱜᱚᱫ ᱪᱟᱵᱟ ᱠᱮᱜᱼᱟ᱾ ᱢᱤᱴᱷᱩ ᱠᱚᱠᱚ ᱡᱚᱢᱮᱜᱼᱟ ᱥᱮ ᱛᱟᱦᱮᱸ ᱫᱚ, ᱚᱱᱟ ᱠᱷᱟᱹᱛᱤᱨ᱾ ᱟᱨ ᱱᱚᱣᱟ ᱯᱟᱥᱴᱟ ᱨᱮᱱᱟᱜ ᱫᱚ ᱢᱮᱱᱟᱜ ᱜᱮᱭᱟ᱾ ᱱᱚᱛᱮ ᱨᱮ ᱡᱚᱛᱚ ᱢᱮᱱᱟᱜᱼᱟ᱾ ᱱᱚᱣᱟ ᱯᱟᱥᱴᱟ ᱨᱮᱫᱚ ᱩᱱᱟᱹᱜ ᱵᱟᱠᱚ ᱦᱤᱡᱩᱜ ᱠᱟᱱᱟ᱾ ᱱᱚᱣᱟ ᱯᱟᱥᱴᱟ ᱫᱚ ᱮᱠᱪᱩᱭᱮᱞᱤ ᱯᱷᱟᱸᱠᱟ ᱯᱷᱟᱸᱠᱟ ᱫᱷᱟᱨᱟ ᱜᱮᱭᱟ ᱥᱮ ᱧᱮᱞᱚᱜ ᱠᱟᱱᱟ ᱠᱚ᱾ ᱟᱲᱟᱜ ᱮᱢ ᱡᱚᱢᱮᱜᱼᱟ ᱥᱮ ᱪᱮᱫ? ᱠᱟᱹᱣᱨᱟᱹ ᱟᱲᱟᱜ᱾ ᱛᱷᱟᱴ, ᱢᱮᱨᱚᱢ ᱞᱮᱠᱟ ᱡᱚᱢᱮᱜᱼᱟᱭ᱾ ᱠᱷᱚᱴᱟ ᱠᱚᱫᱚ ᱥᱚᱠᱛᱚᱭ ᱠᱩᱥᱤᱭᱟᱜᱼᱟ ᱱᱩᱭ, ᱤᱧ ᱞᱮᱠᱟ ᱜᱮ ᱠᱷᱚᱴᱟ ᱠᱚᱫᱚ ᱥᱚᱠᱛᱚᱭ ᱡᱚᱢᱟ᱾ ᱟᱨ ᱦᱚᱞᱟᱱᱟᱜ ᱱᱚᱰᱮ ᱞᱮ ᱛᱟᱥᱮ ᱟᱠᱟᱜᱼᱟ ᱨᱟᱦᱮᱲ ᱡᱟᱝ, ᱵᱟᱝ, ᱦᱚᱸ, ᱦᱳᱭ, ᱨᱟᱦᱮᱲ᱾ ᱩᱞᱴᱟᱹ ᱡᱚᱜ ᱢᱮᱥᱮ, ᱱᱚᱝᱠᱟ ᱛᱟᱥᱮ ᱡᱚᱜ ᱢᱮᱥᱮ, ᱴᱩᱭᱝᱠᱮᱞ, ᱛᱟᱥᱮ ᱢᱮ᱾ ᱛᱟᱥᱮ ᱢᱮ, ᱮᱢᱛᱤ ᱥᱩᱠᱷᱟᱹᱭ ᱫᱮ ᱴᱤᱠᱮ, ᱮᱢᱛᱤ, ᱮᱢᱛᱤ ᱜᱷᱟᱱᱴᱟ ᱠᱚ ᱴᱤᱠᱮ᱾ ᱩᱞᱴᱟ ᱩᱞᱴᱤ᱾ ᱨᱚᱦᱚᱲᱚᱜ ᱠᱟᱱᱟ᱾ ᱦᱮᱸ? ᱵᱮᱥ ᱵᱩᱡᱷᱟᱹᱜ ᱠᱟᱱᱟ᱾ ᱱᱮᱜᱼᱮ ᱱᱤᱱᱟᱹᱜ ᱜᱮᱞᱤᱧ ᱧᱟᱢ ᱞᱮᱫ ᱠᱚᱣᱟ᱾ ᱛᱚ ᱱᱤᱛᱚᱜ ᱱᱚᱣᱟ ᱪᱷᱟᱰᱟᱣ ᱠᱟᱛᱮ ᱦᱟᱸᱜ ᱱᱤᱛᱚᱝ ᱫᱚ ᱱᱚᱣᱟ ᱩᱛᱩ ᱦᱩᱭᱩᱜᱼᱟ ᱱᱟᱦᱟᱜ᱾ ᱩᱛᱩ ᱵᱟᱝ? ᱩᱛᱩ ᱜᱮ᱾ ᱪᱟᱴᱱᱤ᱾ ᱟᱨ ᱚᱱᱟ ᱦᱳᱭ ᱪᱟᱴᱱᱤ, ᱦᱳᱭ ᱛᱚ ᱪᱟᱴᱱᱤ ᱞᱮᱠᱟ ᱞᱟᱝ ᱩᱛᱩᱭᱟ, ᱢᱟᱱᱮ ᱠᱟᱹᱴᱤᱡ ᱠᱟᱹᱴᱤᱡ᱾ ᱵᱟᱝ ᱪᱟᱴᱱᱤ᱾ ᱱᱮᱜᱼᱮ ᱱᱤᱱᱟᱹᱜ ᱠᱟᱹᱡ ᱫᱷᱟᱨᱟ ᱜᱮᱭᱟ᱾ ᱠᱟᱹᱣᱨᱟᱹ ᱡᱚ ᱱᱚᱣᱟ ᱠᱟᱹᱡ ᱫᱷᱟᱨᱟ᱾ ᱱᱚᱣᱟ ᱟᱹᱞᱤᱧ ᱨᱟᱥᱮᱭᱟᱞᱤᱧ᱾ ᱢᱟᱢᱟ ᱪᱟᱴᱱᱤ᱾ ᱴᱩᱭᱠᱮᱞ ᱛᱮᱞᱤᱧ ᱱᱚᱰᱮ ᱪᱷᱟᱰᱟᱣᱮᱫᱼᱟ ᱞᱤᱧ ᱠᱟᱹᱣᱨᱟᱹ᱾ ᱱᱮᱜᱼᱮ ᱱᱤᱱᱟᱹᱜ ᱦᱩᱭᱱᱟ ᱪᱷᱟᱰᱟᱣ ᱠᱟᱛᱮ᱾ ᱪᱷᱟᱲᱟᱣ ᱫᱟᱲᱮᱭᱟᱜ ᱠᱟᱱᱟᱢ ᱥᱮ ᱵᱟᱝ? ᱪᱮᱫ ᱞᱮᱠᱟᱢ ᱪᱷᱟᱲᱟᱣ ᱮᱱᱟ? ᱵᱟᱝ ᱢᱟ ᱵᱟᱢ ᱪᱷᱟᱲᱟᱣ ᱟᱠᱟᱫᱟ, ᱱᱚᱜᱼᱚᱭ ᱱᱚᱝᱠᱟᱢ ᱪᱷᱟᱲᱟᱣ ᱟᱠᱟᱫᱟ᱾ ᱟᱨ ᱴᱩᱭᱤᱝᱠᱤᱞ ᱱᱚᱣᱟ ᱠᱟᱹᱣᱨᱟᱹ ᱡᱚᱭ ᱪᱟᱯᱟᱫᱮᱜᱼᱟ᱾ ᱦᱟᱱᱛᱮ ᱨᱮ ᱤᱱᱟᱹ ᱫᱚ ᱟᱨ ᱫᱚᱲᱦᱟ ᱚᱢᱚᱱᱚᱜᱼᱟ ᱛᱟᱞᱮ᱾ ᱵᱟᱭ ᱪᱟᱯᱟᱫ ᱧᱟᱢ ᱫᱟᱲᱮᱭᱟᱜ ᱠᱟᱱᱟ, ᱮᱴᱟᱜ ᱥᱮᱫ ᱜᱮᱢ ᱪᱟᱯᱟᱫᱮᱜᱼᱟ᱾ ᱦᱟᱱᱮ ᱮᱴᱟᱜ ᱥᱮᱫ᱾ ᱦᱟᱯᱮ ᱫᱚ ᱪᱮᱫ? ᱢᱤᱫ ᱫᱷᱟᱣ ᱨᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱤᱛᱚᱜ ᱨᱚᱦᱚᱲ ᱦᱟᱹᱠᱩ ᱟᱹᱨᱩᱵ ᱦᱩᱭᱩᱜ ᱠᱟᱱᱟ ᱱᱟᱦᱟᱜ᱾ ᱟᱨ ᱠᱟᱹᱣᱨᱟᱹ ᱟᱲᱟᱜ ᱟᱨ, ᱥᱚᱨᱤ, ᱠᱟᱹᱣᱨᱟᱹ ᱡᱚ ᱢᱟ ᱪᱷᱟᱰᱟᱣ ᱟᱠᱟᱫ ᱞᱤᱧ᱾ ᱱᱚᱜᱼᱚᱭ ᱛᱟᱨᱟ ᱠᱟᱹᱣᱨᱟᱹ ᱡᱚ᱾ ᱟᱨ ᱱᱤᱛᱚᱜ ᱱᱟᱦᱟᱜ ᱱᱚᱣᱟ ᱠᱚᱧ ᱟᱹᱨᱩᱵ ᱡᱚᱜᱮᱜᱼᱟ ᱠᱟᱹᱴᱤᱡ, ᱟᱹᱨᱩᱵ ᱦᱩᱭ ᱠᱟᱛᱮ ᱱᱟᱦᱟᱜ ᱱᱤᱛᱚᱜ ᱚᱱᱟ ᱥᱟᱞᱟᱜ ᱠᱷᱟᱸᱡᱚᱭᱟᱹᱧ ᱱᱟᱦᱟᱜ ᱵᱟᱱᱟᱨ᱾ ᱠᱟᱹᱴᱤᱡ ᱪᱩᱞᱩᱝ ᱥᱩᱱᱩᱢ, ᱛᱟᱯᱚᱨᱮ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱥᱩᱠᱷᱟ ᱞᱚᱝᱠᱟ ᱯᱮᱭᱟ ᱤᱫᱤ ᱟᱠᱟᱫ ᱟᱹᱧ, ᱱᱚᱰᱮᱧ ᱮᱢᱮᱜᱼᱟ᱾ ᱱᱤᱛᱚᱝ ᱞᱚᱞᱚ ᱟᱠᱟᱱᱟ ᱥᱩᱱᱩᱢ᱾ ᱛᱟᱯᱚᱨᱮ ᱱᱚᱣᱟ ᱠᱟᱹᱴᱤᱡ ᱦᱩᱭ ᱡᱚᱜᱚᱜ ᱢᱟ, ᱫᱮᱱ ᱮᱢᱟᱹᱧ ᱱᱟᱦᱟᱜ ᱯᱮᱸᱭᱟᱡᱽ ᱟᱨ ᱨᱟᱹᱥᱩᱱ᱾ ᱟᱨ ᱱᱤᱛᱚᱝ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱨᱟᱹᱥᱩᱱ ᱯᱮᱸᱭᱟᱡᱽ ᱱᱚᱰᱮ ᱞᱚᱞᱚ ᱦᱩᱭ ᱮᱱᱟ ᱱᱤᱛᱚᱝ ᱥᱩᱱᱩᱢ᱾ ᱟᱨ ᱱᱤᱛᱚᱜ ᱱᱟᱦᱟᱜ ᱱᱚᱣᱟ ᱞᱚᱞᱚ ᱦᱩᱭ ᱞᱮᱱᱠᱷᱟᱱ ᱱᱟᱦᱟᱜ ᱱᱚᱣᱟ ᱱᱟᱦᱟᱜ ᱡᱟᱦᱟᱸ ᱯᱮᱸᱭᱟᱡᱽ ᱟᱨ ᱨᱟᱹᱥᱩᱱ ᱠᱚ ᱟᱨ ᱱᱚᱣᱟ ᱡᱟᱦᱟᱸ ᱢᱟᱹᱨᱤᱪ ᱠᱚ ᱱᱟᱦᱟᱜ ᱠᱟᱹᱴᱤᱡ ᱨᱚᱸᱜᱚ ᱡᱚᱜ ᱞᱮᱱᱠᱷᱟᱱ ᱱᱤᱛᱚᱜ ᱱᱟᱦᱟᱜ ᱤᱧ ᱮᱢ ᱠᱚᱣᱟ ᱱᱟᱦᱟᱜ ᱨᱚᱦᱚᱲ ᱦᱟᱹᱠᱩ, ᱨᱚᱦᱚᱲ ᱦᱟᱹᱠᱩ ᱯᱚᱨᱮ ᱱᱟᱦᱟᱜ ᱤᱧ ᱮᱢᱟ ᱠᱟᱹᱣᱨᱟᱹ ᱟᱲᱟᱜ᱾ ᱛᱚ ᱱᱤᱛᱚᱝ ᱱᱚᱰᱮ ᱞᱚᱞᱚᱭᱮᱱᱟ ᱟᱨ ᱱᱤᱛᱚᱜ ᱫᱚ ᱨᱚᱦᱚᱲ ᱦᱟᱹᱠᱩ ᱠᱟᱹᱴᱤᱡ ᱮᱢ ᱡᱚᱜ ᱠᱚᱣᱟ᱾ ᱟᱨ ᱱᱩᱠᱩ ᱵᱮᱥ ᱪᱮᱦᱨᱟ ᱠᱚ ᱯᱷᱨᱟᱭᱚᱜᱼᱟ ᱠᱚ ᱨᱚᱦᱚᱲ ᱦᱟᱹᱠᱩ, ᱤᱱᱟᱹ ᱛᱟᱭᱚᱢ ᱛᱮ ᱱᱟᱦᱟᱜ ᱤᱧ ᱮᱢᱟ ᱱᱚᱣᱟ ᱠᱟᱹᱣᱨᱟᱹ ᱡᱚ ᱫᱚ᱾ ᱫᱟᱲᱮᱭᱟᱜ ᱠᱟᱱᱟ ᱯᱮ, ᱱᱤᱛᱚᱜ ᱱᱩᱠᱩ ᱠᱟᱹᱴᱤᱡ ᱯᱷᱨᱟᱭ ᱡᱚᱜ ᱠᱚᱣᱟ ᱵᱮᱥ ᱫᱷᱟᱨᱟ, ᱫᱮᱱ ᱮᱢᱟ ᱱᱟᱦᱟᱜ ᱵᱚ ᱠᱟᱹᱣᱨᱟᱹ ᱡᱚ᱾ ᱱᱚᱣᱟ ᱨᱮ ᱠᱟᱹᱴᱤᱡ ᱢᱚᱥᱞᱟ ᱠᱟᱹᱴᱤᱡ ᱮᱢ ᱡᱚᱜ ᱠᱚᱣᱟ ᱱᱟᱦᱟᱜ, ᱥᱟᱥᱟᱝ ᱤᱧ ᱮᱨ ᱡᱚᱜᱟᱜᱼᱟ ᱱᱟᱦᱟᱜ, ᱥᱟᱥᱟᱝ᱾ ᱟᱨ ᱱᱤᱛᱚᱜ ᱠᱟᱹᱴᱤᱡ ᱪᱟᱞᱟᱝ ᱵᱩᱞᱩᱝ ᱞᱤᱧ ᱮᱨᱟ ᱦᱟᱛᱟᱲᱟᱜᱼᱟ ᱠᱟᱹᱡ ᱪᱩᱞᱩᱝ᱾ ᱟᱨ ᱱᱤᱛᱚᱜ ᱫᱚ ᱵᱤᱴᱤ ᱛᱟᱞᱮ ᱩᱛᱩᱭᱮᱜᱼᱟ, ᱢᱟᱨᱟᱝ ᱵᱤᱴᱤ᱾ ᱵᱟᱥ, ᱱᱩᱭ ᱦᱚᱸ ᱪᱮᱫ ᱨᱮᱱᱟᱜ ᱠᱟᱛᱷᱟ ᱱᱤᱛᱚᱝ ᱠᱷᱚᱱ ᱜᱮ᱾ ᱤᱱᱟᱹ ᱨᱮ ᱥᱮᱫ ᱫᱚ ᱛᱟᱭᱚᱢ ᱢᱟᱨᱟᱝ ᱠᱟᱛᱮ ᱩᱛᱩ ᱫᱟᱠᱟ ᱠᱚ ᱤᱥᱤᱱ ᱫᱟᱲᱮᱭᱟᱜᱼᱟᱭ ᱟᱡᱛᱮ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟᱭ ᱜᱷᱟᱱᱴᱟᱭᱮᱜᱼᱟ ᱦᱟᱲ ᱦᱩᱲ᱾ ᱱᱚᱰᱮ ᱯᱮ ᱧᱮᱞ ᱫᱟᱲᱮᱭᱟᱠᱚ ᱠᱟᱱᱟ, ᱱᱤᱛᱚᱜ ᱱᱟᱦᱟᱜ ᱯᱩᱨᱟᱹ ᱠᱚ ᱯᱷᱨᱟᱭ ᱮᱱᱟ ᱠᱚ ᱱᱩᱠᱩ ᱨᱚᱦᱚᱲ ᱦᱟᱹᱠᱩ ᱱᱟᱦᱟᱜ᱾ ᱟᱨ ᱱᱚᱣᱟ ᱫᱚ ᱵᱩᱞᱩᱝ ᱞᱤᱧ ᱮᱨ ᱟᱠᱟᱜᱼᱟ ᱟᱨ ᱥᱟᱥᱟᱝ᱾ ᱟᱨ ᱟᱞᱮ ᱫᱚ ᱱᱚᱣᱟ ᱥᱟᱞᱟᱜ ᱜᱮᱞᱮ ᱩᱛᱩᱭᱟ, ᱮᱠᱪᱩᱭᱮᱞᱤ ᱡᱟᱦᱟᱸ ᱱᱚᱰᱮ ᱡᱟᱦᱟᱸ ᱫᱚ ᱠᱟᱹᱣᱨᱟᱹ ᱵᱟᱦᱟ ᱟᱨ ᱨᱚᱦᱚᱲ ᱦᱟᱹᱠᱩ᱾ ᱠᱟᱹᱣᱨᱟᱹ ᱡᱚ ᱱᱟᱦᱟᱜ ᱤᱧ ᱞᱟᱜᱟᱣᱟᱜ ᱠᱟᱱᱟ ᱱᱤᱛᱚᱜ ᱱᱚᱰᱮ᱾ ᱮᱠᱪᱩᱭᱮᱞᱤ ᱱᱩᱠᱩ ᱯᱩᱨᱟᱹ ᱠᱚ ᱯᱷᱨᱟᱭ ᱮᱱᱟ ᱠᱚ ᱦᱟᱹᱠᱩ᱾ ᱟᱨ ᱱᱤᱛᱚᱜ ᱱᱟᱜ ᱱᱚᱣᱟ, ᱟᱨ ᱱᱤᱛᱚᱝ ᱢᱟᱨᱟᱝ ᱵᱤᱴᱤ ᱥᱟᱶ ᱫᱟᱠᱟ ᱞᱤᱧ ᱡᱚᱢ ᱞᱟᱹᱜᱤᱫ, ᱛᱚ ᱵᱟᱨ ᱦᱚᱲ ᱡᱚᱠᱷᱚᱱ ᱟᱹᱜᱩ ᱦᱩᱭ ᱟᱠᱟᱱᱟ ᱫᱟᱠᱟ, ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱚᱠᱟ ᱥᱮᱫ ᱞᱤᱧ ᱡᱚᱢᱟ, ᱥᱤᱛᱩᱝ ᱚᱠᱟ ᱥᱮᱫ ᱨᱮ ᱢᱮᱱᱟᱜᱼᱟ ᱚᱱᱛᱮ ᱞᱤᱧ ᱡᱚᱢᱟ, ᱪᱮᱫᱟᱜ ᱥᱮ ᱥᱚᱠᱛᱚ ᱨᱟᱵᱟᱝ ᱠᱟᱱᱟ᱾ ᱱᱚᱛᱮ ᱞᱟᱝ ᱡᱚᱢᱟ ᱦᱮᱞᱟ, ᱥᱤᱛᱩᱝ ᱨᱮ᱾ ᱥᱤᱛᱩᱝ ᱠᱷᱟᱭ ᱢᱮ᱾ ᱟᱨ ᱱᱚᱣᱟ ᱛᱚᱨᱟ ᱱᱤᱛᱚᱜ ᱫᱚ ᱩᱛᱩ, ᱠᱟᱹᱣᱨᱟᱹ ᱩᱛᱩ, ᱠᱟᱹᱣᱨᱟᱹ ᱡᱚ᱾ ᱧᱮᱞ ᱫᱟᱲᱮᱭᱟᱜ ᱠᱟᱱᱟ ᱯᱮ᱾ ᱴᱩᱭᱝᱠᱤᱞ ᱫᱚ ᱥᱤᱛᱩᱝ ᱨᱮᱫᱚ ᱵᱟᱭ ᱫᱩᱲᱩᱵ ᱠᱟᱱᱟ, ᱚᱱᱟ ᱠᱷᱟᱹᱛᱤᱨ ᱩᱱᱤ ᱫᱚ ᱦᱟᱱᱛᱮ ᱩᱢᱩᱞ ᱥᱮᱫ ᱮ ᱤᱫᱤ ᱠᱮᱜᱼᱟ᱾ ᱟᱨ ᱤᱧ ᱫᱚ ᱱᱚᱰᱮᱧ ᱡᱚᱢᱟ᱾ ᱟᱨ ᱱᱚᱜᱼᱚᱭ ᱛᱟᱨᱟ ᱯᱷᱟᱭᱱᱟᱞᱤ ᱦᱩᱭᱱᱟ ᱛᱟᱹᱞᱤᱧ ᱟᱹᱞᱤᱧᱟᱜ ᱠᱟᱹᱣᱨᱟᱹ ᱩᱛᱩ ᱟᱨ ᱵᱟᱥᱠᱮ ᱫᱟᱠᱟ ᱛᱮᱦᱮᱧ ᱫᱚ ᱡᱚᱢ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱡᱚᱢ ᱠᱟᱛᱮ ᱞᱟᱹᱭ ᱢᱮ ᱪᱮᱫ ᱞᱮᱠᱟ ᱵᱩᱡᱷᱟᱹᱜ ᱠᱟᱱᱟ, ᱦᱮᱞᱟ? ᱵᱮᱥ ᱜᱮ ᱵᱩᱡᱷᱟᱹᱜ ᱠᱟᱱᱟ? ᱮᱠᱪᱩᱭᱮᱞᱤ ᱠᱷᱚᱴᱟ ᱯᱨᱤᱭᱚ᱾ ᱛᱚ ᱤᱧ ᱛᱟᱵᱚᱱᱤᱧ ᱞᱟᱹᱭ ᱟᱵᱚᱱ ᱠᱟᱱᱟ ᱪᱮᱫ ᱞᱮᱠᱟ ᱵᱩᱡᱷᱟᱹᱜ ᱠᱟᱱᱟ ᱱᱟᱦᱟᱜ ᱱᱚᱣᱟ ᱩᱛᱩ᱾ ᱯᱩᱨᱟᱹ ᱵᱚᱲᱦᱤᱭᱟ ᱞᱟᱜᱩᱪᱷᱮ, ᱟᱹᱰᱤ ᱵᱮᱥ ᱵᱩᱡᱷᱟᱹᱜ ᱠᱟᱱᱟ᱾ ᱯᱩᱥᱤ ᱪᱮᱫ ᱞᱮᱠᱟᱭ ᱦᱤᱡᱩᱜ ᱠᱟᱱᱟ᱾ ᱟᱨ ᱦᱟᱹᱱᱤ ᱡᱟᱦᱟᱸᱭ ᱡᱚᱢᱤᱡ, ᱫᱟᱠᱟ ᱡᱚᱢᱤᱡ, ᱩᱱᱤ ᱫᱚ ᱵᱟᱭ ᱦᱤᱡᱩᱜ ᱠᱟᱱᱟ᱾ ᱦᱟᱹᱱᱤ ᱦᱟᱱᱛᱮ ᱫᱟᱹᱲ ᱵᱟᱲᱟᱭ ᱠᱟᱱᱟᱭ᱾ ଭାତ ଖାଇବୁନି? ହଁ, ଏଇଠି, ହଁ, ଏଇଠି ପକେଇ ଦେଇଛି ଦିଦି। କୋଉଠିରେ ପକେଇ ଦେଇଛି? ᱵᱤᱥᱠᱩᱴ ᱥᱮᱴᱷᱤ ᱚᱪᱷᱤ᱾ ᱵᱤᱥᱠᱩᱴ ᱮᱢ ᱞᱟᱹᱜᱤᱫ ᱱᱩᱠᱤᱱ ᱯᱩᱥᱤ ᱠᱮ᱾ ᱱᱮᱥᱮ ᱫᱟᱠᱟ ᱡᱚᱢ ᱢᱮ ᱟᱢ, ᱫᱟᱠᱟ ᱫᱚ ᱵᱟᱝᱟᱜ ᱠᱟᱱᱟ ᱱᱩᱱᱤ ᱞᱮᱴᱠᱟ᱾ ᱟᱞᱚᱢ ᱟᱹᱜᱩᱭᱟ, ᱚᱱᱟ ᱫᱚ ᱵᱟᱭ ᱡᱚᱢᱮᱜᱼᱟ, ᱵᱟᱭ ᱡᱚᱢᱮᱜᱼᱟ ᱥᱚᱭᱟ ᱥᱴᱤᱠ ᱩᱱᱤ ᱫᱚ᱾ ᱦᱟᱴ, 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 ᱚᱡᱽᱨᱟ ᱯᱩᱥᱤ, ᱦᱟᱴ, ᱦᱟᱴ, ᱦᱟᱴ᱾ ᱢᱮᱣ, ᱢᱮᱣ ᱠᱟᱱᱟ᱾ ନେ, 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 ନେ ᱮᱴᱟ᱾ ᱱᱚᱰᱮ ᱫᱟᱠᱟ ᱱᱮ᱾ ᱯᱩᱥᱤ ᱜᱚᱫᱚᱜ ᱠᱟᱱᱟ᱾ ନେ ᱫᱟᱠᱟ ନେ, ᱟ ᱠᱚᱨᱚ, ᱛᱩ ᱵᱤ ᱠᱟ, ᱱᱮ, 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 ᱟᱢ ᱦᱚᱸ ᱱᱮ, ᱩᱱᱤ ᱵᱟᱝᱟᱜ ᱠᱟᱱᱟᱭ, ᱮᱱᱟᱝ ᱠᱷᱚᱱᱟᱜ ᱦᱟᱱᱛᱮ ᱱᱟᱛᱮ ᱵᱟᱲᱟᱭ ᱠᱟᱱᱟ᱾ ᱪᱮᱫ? ᱡᱟᱹᱯᱤᱫ ᱵᱮᱨᱮᱫ ᱮᱱᱟᱢ? ᱦᱳᱭ᱾ ᱛᱤᱠᱤ ᱠᱟᱛᱮ ᱠᱚ ᱡᱚᱢᱟ ᱚᱱᱟ, ᱦᱮᱸ ᱪᱮ? ᱢᱟᱢᱟ᱾ ᱪᱮᱫ? ᱫᱟᱠᱟ ᱵᱟᱢ ᱡᱚᱢᱮᱜᱼᱟ? ᱡᱚᱢ ᱦᱚᱸ᱾ ᱨᱟᱦᱮᱲ᱾ ᱥᱤᱵᱤᱞ ᱠᱟᱱᱛᱮ? ᱥᱤᱵᱤᱞᱟ, ᱟᱹᱰᱤ ᱪᱮᱦᱨᱟ᱾ ᱛᱤᱠᱤ ᱠᱟᱛᱮ ᱟᱨᱚ ᱵᱮᱥ ᱥᱤᱵᱤᱞᱟ᱾ ᱰᱟᱠᱛᱚᱨ ᱜᱟᱯᱟ ᱤᱫᱤ ᱦᱚᱴᱚ ᱠᱟᱞᱮ ᱢᱮ ᱵᱷᱩᱵᱽᱱᱮᱥᱚᱨ ᱥᱮᱛᱟᱜ ᱨᱮ᱾ ᱱᱩᱠᱤᱱ ᱵᱟᱹᱠᱤᱱ ᱡᱚᱢᱮᱜᱼᱟ, ᱫᱟᱠᱟ ᱦᱚᱸ ᱵᱟᱹᱠᱤᱱ ᱡᱚᱢᱮᱜᱼᱟ ᱟᱨ ᱯᱟᱲᱦᱟᱣ ᱦᱚᱸ ᱵᱟᱹᱠᱤᱱ ᱯᱟᱲᱦᱟᱜ ᱠᱟᱱᱟ᱾ ᱱᱚᱰᱮ ᱫᱚ ᱪᱟᱞᱟᱜ ᱟᱞᱮ ᱜᱟᱯᱟ ᱫᱚ ᱥᱮᱛᱟᱜ ᱨᱮ ᱵᱷᱩᱵᱽᱱᱮᱥᱚᱨ ᱛᱮ᱾ ᱱᱩᱭ ᱯᱩᱥᱤ ᱨᱩᱧ ᱮᱢ ᱪᱟᱵᱟᱭᱟ ᱡᱚᱛᱚ ᱫᱟᱠᱟ, ᱟᱨ ᱟᱹᱵᱤᱱ ᱫᱚ ᱜᱟᱯᱟ ᱰᱟᱭᱨᱮᱠᱴ ᱵᱷᱩᱵᱽᱱᱮᱥᱚᱨ ᱨᱮ ᱜᱮᱵᱤᱱ ᱥᱟᱥᱚᱱᱚᱜᱼᱟ ᱱᱚᱰᱮ ᱫᱚ ᱵᱟᱝ᱾ ᱱᱚᱣᱟ ᱡᱚᱛᱚ ᱫᱟᱠᱟᱧ ᱮᱢ ᱪᱟᱵᱟᱭᱟ ᱱᱩᱭ ᱯᱩᱥᱤ ᱜᱮ, ᱵᱮᱠᱟᱨ ᱦᱟᱸᱰᱮ ᱵᱟᱠᱷᱟᱱ ᱰᱟᱥᱴᱵᱤᱱ ᱨᱮ ᱜᱤᱰᱤᱜᱼᱟ᱾ ᱟᱨ ᱩᱱᱤ ᱢᱟ ᱦᱟᱱᱮ ᱦᱟᱱᱟ ᱫᱟᱠᱟ ᱡᱚᱢ ᱵᱟᱹᱜᱤᱭᱟᱛᱮ ᱦᱟᱱᱮ ᱦᱟᱱᱮ ᱥᱟᱵ ᱟᱠᱟᱱ ᱛᱮ ᱜᱚᱴᱟ ᱥᱮᱱ ᱟᱛᱮ ᱡᱚᱢᱮᱜᱼᱟ᱾ ᱱᱮ ᱯᱩᱥᱤ, ᱟᱢ ᱜᱮ ᱡᱚᱢ ᱪᱟᱵᱟᱭ ᱢᱮ᱾ ᱤᱧ ᱚᱱᱮ ᱫᱟᱠᱟ ᱞᱮᱵᱮ᱾ ᱴᱩᱭᱤᱝᱠᱤᱞ ᱧᱮᱞ ᱫᱟᱲᱮᱭᱟᱭ ᱠᱟᱱᱟ ᱯᱮ, ᱪᱮᱫ ᱞᱮᱠᱟ ᱜᱚᱞᱚᱝ ᱵᱟᱲᱟᱭ ᱠᱟᱱᱟᱭ ᱯᱩᱥᱤ ᱜᱮ, ᱟᱨ ᱰᱮᱴᱚᱞ ᱛᱮ ᱟᱢ ᱛᱤ ᱟᱹᱨᱩᱵᱚᱜ ᱢᱮ᱾ ମୁଁ ଏବେ ଦେଖ ତାର ମାଲିସ କରିଥାନ୍ତି। ᱴᱩᱭᱤᱝᱠᱤᱞ ᱮᱱᱟᱝ ᱠᱷᱚᱱᱟᱜ ᱩᱱᱤ ᱯᱩᱥᱤ ᱥᱟᱞᱟᱜ ᱜᱮ ᱮᱱᱮᱡ ᱡᱚᱝ ᱠᱟᱱᱟᱭ᱾ ᱟᱨ ᱴᱩᱭᱤᱝᱠᱤᱞ ᱱᱚᱰᱮ ᱧᱮᱞ ᱫᱟᱲᱮᱭᱟᱜ ᱠᱟᱱᱟ ᱯᱮ, ᱪᱮᱫ ᱪᱚ ᱱᱟᱜ ᱮ ᱛᱤᱭᱳᱜ ᱞᱟᱹᱜᱤᱫ ᱚᱸᱰᱮ ᱫᱮᱡ ᱠᱟᱛᱮ ᱱᱟᱜ᱾ ᱪᱮᱫ ᱮᱢ ᱛᱤᱭᱳᱜᱟ? ᱱᱚᱰᱮ ᱢᱟ ᱠᱷᱟᱹᱞᱤ ᱡᱟᱭᱜᱟ ᱨᱮᱢ ᱫᱮᱡᱚᱜ ᱠᱟᱱᱟ᱾ ᱪᱮᱫ ᱦᱚᱸ ᱵᱟᱝ᱾ ᱟᱫᱚ? ᱱᱚᱝᱠᱟ ᱜᱮ᱾ ᱟᱨᱦᱚᱸ ᱱᱤ, ᱟᱨᱦᱚᱸ ᱫᱚᱦᱚ ᱠᱮᱜᱼᱟ᱾ ᱟᱯᱮ ᱫᱚ ᱯᱩᱥᱤ ᱛᱟᱢ ᱱᱟ, ᱩᱱᱤ ᱯᱟᱹᱪᱷᱞᱟᱹ ᱨᱮ ᱢᱮᱱᱟᱭᱟ, ᱡᱚᱢ ᱞᱮᱜᱮ ᱱᱟᱜ᱾ ᱟᱨ ᱱᱚᱣᱟ ᱫᱟᱨᱮ ᱨᱮᱱᱟᱜ ᱠᱚᱞᱚᱨ ᱯᱮ ᱧᱮᱞ ᱫᱟᱲᱮᱭᱟᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ, ᱯᱩᱨᱟᱹ ᱢᱟᱱᱮ ᱨᱮᱰ, ᱜᱨᱤᱱ ᱚᱱᱠᱟ ᱧᱮᱞᱚᱜ ᱠᱟᱱᱟ᱾ ᱯᱩᱥᱤ ᱠᱚᱭᱚᱜ ᱟᱠᱟᱫ ᱢᱮᱭᱟ ᱵᱮᱵᱤ, ᱩᱱᱤ ᱜᱚᱴᱟᱭ ᱯᱟᱸᱡᱟ ᱵᱟᱲᱟᱭ ᱠᱟᱱᱟ ᱩᱱᱤ ᱜᱮ᱾ ᱫᱟᱠᱟ ᱞᱩ ᱧᱚᱜ ᱢᱮᱥᱮ᱾ ᱦᱟᱞᱫᱤᱨᱟᱢ᱾ ᱫᱟᱠᱟ? ᱮᱱᱟ ᱫᱚ ᱵᱟᱢ ᱦᱤᱡᱩᱜ ᱠᱟᱱᱟ? ᱮ, ଉଠେଇ ପାରିବିନି, କାଇଁ ଉଠା କରୁଛୁ? ᱵᱟᱝ᱾ ᱟᱢ ᱦᱚᱸᱛᱚ ᱤᱱᱟᱹᱜ ᱮᱢ ᱯᱟᱛᱲᱟᱭᱮᱫ ᱜᱮ᱾ ᱟᱫᱚ ᱤᱧ ᱯᱟᱛᱲᱟ ᱜᱮ ᱥᱮᱧ ᱯᱟᱛᱲᱟ᱾ ᱫᱮᱠ, ᱫᱮᱠ, ᱯᱩᱛᱷᱤ ᱞᱤᱠᱷ ᱡᱩᱫᱤ ᱫᱮᱠᱷᱩ᱾ ᱧᱩᱨ ᱟᱞᱚᱢ ᱧᱩᱨ᱾ ᱠᱤᱱᱛᱩ ᱛᱚ ᱞᱟᱹᱠᱩᱡ ᱦᱤᱡᱩᱜ᱾ ᱟᱞᱚᱢ ᱧᱩᱨᱮᱭᱟ᱾ ᱦᱟᱹᱱᱤ ᱟᱹᱰᱤ ᱪᱮᱛᱟᱱ ᱠᱷᱚᱱ ᱦᱮᱡ ᱞᱮᱱᱟ ᱫᱟᱠᱟ᱾ ᱦᱚᱸ᱾ ᱦᱳᱭ ᱛᱚ ᱱᱩᱭ ᱯᱩᱥᱤ᱾ ᱟᱢ ᱟᱬᱜᱚᱱ ᱢᱮ᱾